ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱱᱚᱣᱟ ᱟᱹᱨᱥᱤ ᱟᱦᱞᱟ ᱪᱮᱱᱮᱞ ᱨᱮᱵᱚᱱ ᱧᱮᱞᱟ ᱢᱟᱹᱱᱟᱱ ᱢᱟᱨᱟᱝ ᱦᱚᱲᱟᱜ ᱡᱤᱭᱚᱱ ᱪᱟᱨᱤᱛ ᱞᱮᱠᱟᱛᱮ᱾ ᱱᱚᱣᱟ ᱵᱷᱤᱰᱤᱭᱳ ᱛᱟᱞᱟ ᱨᱮᱫᱚ ᱵᱚᱱ ᱧᱮᱞᱮᱭᱟ ᱦᱟᱸᱜ᱾ ᱫᱮᱞᱟ ᱛᱚᱵᱮ ᱩᱱᱠᱤᱱ ᱟᱵᱚ ᱥᱟᱶᱛᱟ ᱨᱮᱱ ᱡᱟᱦᱟᱸ ᱫᱚ ᱯᱩᱞᱤᱥ ᱤᱱᱥᱯᱮᱠᱴᱚᱨ ᱟᱨ ᱯᱩᱞᱤᱥ ᱤᱱᱥᱯᱮᱠᱴᱚᱨ ᱠᱤᱱ ᱛᱟᱦᱮᱸ ᱞᱮᱱᱟ, ᱟᱫᱚ ᱱᱤᱛᱚᱜ ᱠᱟᱹᱢᱤ ᱠᱷᱚᱡ ᱫᱚᱠᱤᱱ ᱡᱤᱨᱟᱹᱣ ᱟᱠᱟᱱᱟ᱾ ᱫᱮᱞᱟ ᱛᱚᱵᱮ ᱩᱱᱠᱤᱱᱟᱜ ᱡᱤᱭᱚᱱ ᱵᱟᱠᱷᱨᱟ ᱛᱮᱵᱚᱱ ᱵᱟᱲᱟᱭ ᱠᱤᱱᱟ᱾ ᱜᱚᱢᱠᱮ ᱡᱚᱦᱟᱨ᱾ ᱡᱚᱦᱟᱨ᱾ ᱥᱚᱢᱟᱡᱽ ᱨᱮ ᱟᱹᱰᱤ ᱢᱟᱨᱟᱝ ᱧᱩᱛᱩᱢᱟᱱ ᱠᱟᱛᱷᱟ ᱠᱟᱱᱟ ᱡᱮ ᱯᱩᱞᱤᱥ ᱤᱱᱥᱯᱮᱠᱴᱚᱨ ᱛᱟᱦᱮᱸ ᱞᱮᱱ ᱛᱟᱵᱚᱣᱟ᱾ ᱛᱟᱦᱞᱮ ᱢᱟᱥᱮ ᱚᱠᱟ ᱞᱮᱠᱟ ᱛᱤᱱᱟᱹᱜ ᱥᱴᱨᱟᱜᱚᱞ ᱠᱟᱛᱮ ᱱᱚᱣᱟ ᱠᱚ ᱠᱟᱹᱢᱤ ᱦᱩᱭ ᱠᱟᱱᱟ, ᱢᱟᱲᱟᱝ ᱛᱮᱫᱚ ᱩᱯᱨᱩᱢ ᱞᱟᱹᱭ ᱛᱟᱞᱟᱝ ᱢᱮ᱾ ᱦᱮᱸ, ᱟᱹᱞᱤᱧᱟᱜ ᱧᱩᱛᱩᱢ ᱫᱚ ᱫᱤᱜᱚᱢᱵᱚᱨ ᱥᱚᱨᱮᱱ᱾ ᱟᱹᱞᱤᱧᱟᱜ ᱡᱚᱱᱚᱢ ᱚᱲᱟᱜ ᱫᱚ ᱦᱟᱲᱢᱤᱛᱟ, ᱯᱮᱴᱨᱣᱟᱨ ᱛᱷᱟᱱᱟ ᱚᱱᱛᱚᱨᱜᱚᱛ ᱨᱮᱜᱮ ᱢᱮᱱᱟᱜᱼᱟ᱾ ᱟᱨ ᱵᱟᱪᱯᱚᱱ ᱨᱮᱫᱚ ᱵᱚᱦᱩᱛ ᱨᱮᱸᱜᱮᱡ ᱞᱮ ᱛᱟᱦᱮᱸ ᱠᱟᱱᱟ, ᱟᱨ ᱚᱱᱟ ᱨᱮᱸᱜᱮᱡ ᱱᱟᱪᱟᱨ ᱫᱚ ᱛᱮᱱᱩᱜᱷᱟᱴ ᱰᱮᱢ ᱮᱦᱚᱵ ᱮᱱᱟ᱾ ᱩᱱᱨᱮ ᱦᱟᱨ ᱯᱨᱚᱠᱟᱨ ᱨᱮᱭᱟᱜ ᱚᱸᱰᱮ ᱠᱟᱹᱢᱤ ᱦᱩᱭ ᱞᱮᱱᱟ, ᱦᱟᱡᱽᱨᱤ ᱠᱟᱹᱢᱤ ᱦᱚᱸ, ᱦᱟᱥᱟ ᱫᱤᱯᱤᱞ ᱦᱚᱸ, ᱫᱷᱤᱨᱤ ᱫᱤᱯᱤᱞ ᱦᱚᱸ᱾ ᱤᱱᱠᱟ ᱤᱱᱠᱟᱛᱮ ᱡᱟᱦᱟᱸ ᱞᱮᱠᱟᱛᱮ ᱚᱞᱚᱜ ᱯᱟᱲᱦᱟᱣ ᱥᱮᱬᱟ ᱠᱟᱛᱮ, ᱦᱮᱸ, ᱟᱹᱞᱤᱧ ᱫᱚ 94 ᱵᱮᱪ ᱨᱮ ᱫᱟᱨᱳᱜᱟ ᱨᱮ ᱦᱩᱭᱮᱱ ᱛᱟᱹᱞᱤᱧᱟ᱾ ᱚᱱᱟ ᱵᱟᱫᱽ 2018 ᱨᱮᱞᱤᱧ ᱥᱮᱵᱟ ᱱᱤᱣᱨᱤᱛ ᱮᱱᱟ᱾ ᱟᱨ ᱚᱱᱟ ᱵᱤᱪ ᱨᱮ ᱟᱹᱞᱤᱧ ᱛᱩᱞᱩᱡ ᱡᱤᱛᱱᱟ ᱦᱩᱭ ᱫᱟᱲᱮᱭᱟᱫᱟ ᱨᱮᱸᱜᱮᱡ ᱱᱟᱪᱟᱨ ᱦᱚᱲ ᱜᱚᱲᱚ, ᱟᱹᱞᱤᱧ ᱞᱤᱧ ᱜᱚᱲᱚᱣᱟᱜ ᱠᱚᱣᱟ᱾ ᱤᱵᱷᱮᱱ ᱢᱤᱫᱴᱮᱱ ᱴᱩᱣᱟᱹᱨ ᱜᱤᱫᱽᱨᱟᱹ ᱞᱤᱧ ᱫᱚᱦᱚ ᱞᱮᱫᱮᱭᱟ, ᱱᱮᱥ ᱜᱮ ᱩᱱᱤ ᱨᱮᱱ ᱟᱭᱳᱼᱵᱟᱵᱟ ᱵᱟᱠᱚ ᱛᱟᱦᱮᱸ ᱞᱮᱱᱟ, ᱱᱮᱥ ᱜᱮ ᱦᱟᱱᱟ ᱥᱤᱭᱟᱬᱮ ᱥᱮᱫ ᱞᱤᱧ ᱵᱟᱯᱞᱟ ᱠᱟᱫᱮᱭᱟ᱾ ᱦᱮᱸ, ᱟᱨ ᱡᱮ ᱜᱮ ᱦᱩᱭ ᱫᱟᱲᱮᱭᱟᱫᱟ ᱟᱹᱞᱤᱧ ᱛᱩᱞᱩᱡ ᱜᱚᱲᱚ ᱥᱚᱦᱚᱫ ᱞᱤᱧ ᱜᱚᱲᱚᱣᱟᱫᱮᱭᱟ, ᱱᱤᱛ ᱦᱚᱸ ᱟᱹᱞᱤᱧ ᱴᱷᱮᱱ ᱦᱤᱡᱩᱜ ᱪᱟᱞᱟᱜ ᱠᱟᱱᱟᱭ᱾ ᱟᱨ ᱵᱚᱦᱩᱛ ᱯᱟᱦᱞᱮ ᱫᱚ ᱱᱚᱝᱠᱟ ᱥᱛᱷᱤᱛᱤ ᱛᱟᱦᱮᱸ ᱞᱮᱱᱟ ᱚᱲᱟᱜ ᱨᱮᱭᱟᱜ, ᱢᱟᱱᱮ ᱠᱤᱫᱩᱜ ᱞᱮ ᱡᱚᱢᱟ, ᱢᱟᱸᱡᱟᱱ ᱫᱚ ᱵᱟᱝ, ᱢᱟᱸᱡᱟᱱ ᱞᱮ ᱡᱚᱢᱟ, ᱵᱟᱥᱠᱟᱜ ᱫᱚ ᱵᱟᱝ᱾ ᱟᱨ 67-68 ᱨᱮᱭᱟᱜ ᱟᱠᱟᱞ ᱫᱚ ᱱᱚᱝᱠᱟ ᱟᱠᱟᱞ ᱛᱟᱦᱮᱸ ᱠᱟᱱᱟ, ᱤᱭᱩᱱᱤᱴ ᱨᱮ ᱢᱚᱬᱮ ᱦᱚᱲ ᱞᱮ ᱛᱟᱦᱮᱸ ᱞᱮᱱᱟ ᱟᱞᱮ, ᱵᱟᱵᱟ, ᱟᱭᱳ ᱟᱨ ᱵᱟᱨᱭᱟ ᱵᱚᱭᱦᱟ, ᱢᱤᱫᱴᱮᱡ ᱫᱤᱫᱤ᱾ ᱛᱚ ᱢᱟᱛᱨᱚ 1.25 ᱠᱤᱞᱳ ᱠᱚᱴᱟ ᱨᱮ ᱪᱟᱣᱞᱮ ᱧᱟᱢᱚᱜ ᱠᱟᱱ ᱛᱟᱦᱮᱱᱟ᱾ ᱟᱨ 1.25 ᱠᱤᱞᱳ ᱜᱚᱜᱚ ᱢᱤᱫ ᱢᱟᱹᱦᱱᱟᱹ ᱪᱤᱠᱟᱹᱛᱮ ᱠᱷᱟᱣᱟᱣᱮᱫ ᱞᱮ ᱛᱟᱦᱮᱱᱟᱭ, ᱩᱱ ᱨᱮᱭᱟᱜ ᱫᱤᱥᱟᱹ ᱦᱤᱡᱩᱜ ᱠᱟᱱ ᱠᱷᱟᱱ ᱫᱚ ᱛᱷᱚᱲᱟ ᱦᱚᱲᱢᱚ ᱥᱤᱦᱨᱟᱹᱜ ᱠᱟᱱᱟ ᱠᱤ ᱱᱚᱝᱠᱟᱱ ᱢᱟᱨᱟᱝ ᱟᱠᱟᱞ ᱥᱟᱭᱫ ᱱᱤᱛ ᱫᱚ ᱵᱚᱦᱩᱛ ᱜᱮ ᱦᱚᱲ ᱠᱚ ᱠᱤᱥᱟᱹᱬ ᱦᱚᱸᱠᱚ ᱠᱤᱥᱟᱹᱬ ᱜᱮᱭᱟ, ᱨᱮᱸᱜᱮᱡ ᱫᱚ ᱵᱟᱹᱱᱩᱜ ᱠᱚᱣᱟ᱾ ᱥᱮᱫᱟᱭ ᱞᱮᱠᱟ ᱫᱚ, ᱢᱟᱱᱮ, ᱚᱱᱟ ᱠᱷᱚᱱ ᱫᱚ ᱵᱚᱦᱩᱛ ᱯᱚᱨᱤᱵᱚᱨᱛᱚᱱ ᱦᱩᱭᱱᱟ᱾ ᱟᱨ ᱩᱱᱨᱮ ᱡᱮᱞᱮᱠᱟ ᱢᱤᱫᱴᱮᱱ ᱫᱚᱝ ᱥᱮᱨᱮᱧ ᱠᱚ ᱥᱮᱨᱮᱧ ᱟᱠᱚ, ᱥᱮᱫᱟᱭ ᱱᱟᱠᱟᱞ ᱫᱚ ᱱᱟᱥᱮ ᱱᱟᱥᱮ ᱫᱚᱧ ᱫᱤᱥᱟᱹᱭ ᱜᱮᱭᱟ, ᱯᱷᱩᱲᱩ ᱨᱮ ᱦᱮᱰᱮᱡ ᱞᱩᱵᱩᱜ ᱯᱮᱨᱮᱡ ᱦᱚᱸ ᱵᱟᱝ, ᱠᱤᱫᱩᱜ ᱞᱮ ᱡᱚᱢᱟ, ᱢᱟᱸᱡᱟᱱ ᱫᱚ ᱵᱟᱝ᱾ ᱚᱱᱟ ᱞᱮᱠᱟ ᱥᱮᱫᱟᱭ ᱨᱮᱭᱟᱜ ᱟᱨ ᱱᱤᱛ ᱨᱮᱫᱚ ᱵᱚᱦᱩᱛ ᱚᱱᱛᱚᱨ ᱢᱮᱱᱟᱜᱼᱟ᱾ ᱟᱨ ᱚᱱᱟ ᱵᱟᱫ ᱟᱹᱞᱤᱧ ᱨᱮᱱ ᱦᱚᱸ ᱱᱤᱛᱚᱜ ᱯᱮᱭᱟ ᱵᱟᱹᱵᱩ ᱛᱟᱠᱚ ᱢᱮᱱᱟᱜ ᱠᱚᱣᱟ᱾ ᱛᱚ ᱩᱱᱠᱩ ᱦᱚᱸ ᱢᱤᱫᱴᱮᱡ ᱫᱚ ᱰᱤᱥᱤ ᱚᱯᱷᱤᱥ ᱨᱮ ᱠᱟᱹᱢᱤᱭᱟᱭ ᱵᱳᱠᱟᱨᱳ, ᱚᱸᱰᱮ ᱠᱷᱚᱱᱮ ᱵᱚᱫᱚᱞ ᱦᱮᱡ ᱟᱠᱟᱱᱟ, ᱡᱟᱹᱨᱤᱰᱤ ᱵᱞᱚᱠ ᱨᱮ ᱢᱮᱱᱟᱭᱟ᱾ ᱟᱨ ᱛᱟᱞᱟᱭᱤᱡ ᱵᱟᱹᱵᱩ ᱫᱚ ᱰᱩᱢᱨᱤ ᱵᱞᱚᱠ ᱜᱤᱨᱤᱰᱤ ᱡᱮᱞᱟ ᱨᱮ ᱡᱟᱹᱨᱩᱣᱟᱰᱤ ᱢᱤᱰᱤᱞ ᱥᱠᱩᱞ ᱨᱮ ᱦᱮᱰᱢᱟᱥᱴᱟᱨ ᱠᱟᱱᱟᱭ᱾ ᱠᱟᱹᱴᱤᱡ ᱵᱟᱹᱵᱩ ᱦᱚᱸᱭ ᱵᱤᱴᱮᱠ ᱟᱠᱟᱫᱟ, ᱚᱲᱟᱜ ᱨᱮᱜᱮ ᱫᱩᱲᱩᱵ ᱟᱠᱟᱱᱟᱭ, ᱩᱱᱤᱭᱟᱜ ᱫᱚ ᱡᱚᱵ ᱵᱟᱝ ᱦᱩᱭ ᱟᱠᱟᱱ ᱛᱟᱭᱟ᱾ ᱟᱹᱞᱤᱧ ᱦᱚᱸ 18 ᱨᱮ ᱥᱮᱵᱟ ᱱᱤᱣᱨᱤᱛ ᱠᱟᱛᱮ ᱚᱲᱟᱜ ᱨᱮᱜᱮ ᱢᱮᱱᱟᱜ ᱞᱤᱧᱟ᱾ ᱡᱮ ᱜᱮ ᱥᱟᱢᱟᱡᱤᱠ ᱜᱚᱲᱚ ᱦᱩᱭ ᱫᱟᱲᱮᱭᱟᱜ ᱠᱟᱱᱟᱞᱤᱧ, ᱜᱚᱲᱚ ᱟᱠᱚ ᱠᱟᱱᱟ᱾ ᱦᱮᱸ, ᱟᱨ ᱱᱤᱛ ᱦᱟᱹᱵᱤᱡ ᱫᱚ ᱱᱟᱭ ᱱᱟᱯᱟᱭ ᱜᱮ ᱦᱮᱱᱟᱜ ᱞᱤᱧᱟ᱾ ᱦᱮᱸ, ᱪᱟᱸᱫᱚ ᱟᱥᱤᱨᱵᱟᱫᱽ ᱛᱮ ᱟᱨ ᱥᱟᱱᱟᱢ ᱠᱚᱣᱟᱜ ᱜᱚᱲᱚ ᱜᱚᱯᱚᱲᱚ ᱛᱮ ᱱᱟᱯᱟᱭ ᱜᱮ ᱢᱮᱱᱟᱜ ᱞᱤᱧᱟ᱾ ᱟᱨ ᱡᱚᱛᱚ ᱡᱮᱛᱱᱟ ᱟᱹᱞᱤᱧ ᱛᱩᱞᱩᱡ ᱦᱩᱭ ᱫᱟᱲᱮᱭᱟᱜ ᱠᱟᱱᱟ ᱥᱟᱢᱟᱡᱤᱠ ᱠᱟᱨᱡᱽ ᱫᱚᱞᱤᱧ ᱜᱚᱲᱚ ᱟᱠᱚ ᱠᱟᱱ ᱜᱮᱭᱟ᱾ ᱟᱨ ᱟᱹᱞᱤᱧ ᱴᱷᱮᱡ ᱫᱚ ᱚᱱᱠᱟᱱ ᱤᱯᱷᱵᱚᱴ ᱫᱚ ᱵᱟᱹᱱᱩᱜᱼᱟ᱾ ᱟᱨ ᱟᱹᱞᱤᱧ ᱴᱷᱮᱡ ᱫᱚ ᱡᱟᱦᱟᱱ ᱯᱷᱤᱞᱤᱝ ᱫᱚ ᱵᱟᱹᱱᱩᱜᱼᱟ᱾ ᱡᱟᱦᱟᱸᱭ ᱜᱮ ᱦᱮᱡ ᱮᱱᱟ ᱫᱚᱨᱵᱟᱨ ᱨᱮ, ᱡᱟᱦᱟᱸᱭ ᱜᱮ ᱫᱩᱲᱩᱵ ᱮᱱᱟ, ᱡᱟᱦᱟᱸ ᱞᱮᱠᱟᱱᱟᱜ ᱜᱮ, ᱤᱵᱷᱮᱱ ᱟᱹᱞᱤᱧ ᱡᱚᱨᱩᱨᱟᱛ ᱯᱟᱲᱟᱣ ᱟᱠᱟᱱ ᱠᱷᱟᱡ ᱫᱚ ᱦᱚᱥᱯᱤᱴᱟᱞ ᱨᱮ ᱢᱟᱭᱟᱝ ᱦᱚᱸᱞᱤᱧ ᱮᱢ ᱠᱟᱜ ᱠᱚᱣᱟ, ᱠᱟᱪᱟ ᱦᱚᱸᱞᱤᱧ ᱮᱢ ᱠᱟᱜ ᱠᱚᱣᱟ, ᱟᱨᱞᱤᱧ ᱜᱚᱲᱚ ᱟᱠᱟᱫ ᱠᱚᱜᱮᱭᱟ᱾ ᱟᱨ ᱱᱤᱛ ᱱᱚᱛᱟᱱ ᱡᱟᱦᱟᱸᱭ ᱚᱱᱠᱟ ᱯᱚᱨᱤᱥᱛᱷᱤᱛᱤ ᱦᱩᱭᱩᱜ ᱠᱟᱱ ᱛᱟᱠᱚ ᱠᱷᱟᱡ ᱞᱤᱧ ᱜᱚᱲᱚ ᱟᱠᱚ ᱠᱟᱱ ᱜᱮᱭᱟ᱾ ᱟᱨ ᱡᱟᱦᱟᱸᱭ ᱜᱮ ᱥᱟᱢᱱᱮ ᱦᱤᱡᱩᱜ ᱠᱷᱟᱡ ᱩᱱᱤ ᱫᱚ ᱜᱚᱲᱚ ᱜᱮ ᱦᱩᱭᱩᱜᱼᱟ᱾ ᱚᱱᱟ ᱟᱯᱱᱟᱨ ᱡᱚᱢ ᱮᱠᱟ ᱠᱟᱛᱮ ᱦᱚᱸ ᱩᱱᱤ ᱫᱚ ᱠᱷᱟᱣᱟᱣ ᱜᱮ ᱦᱩᱭᱩᱜ ᱠᱟᱱᱟ᱾ ᱪᱩᱸᱠᱤ ᱩᱱᱤ ᱱᱟᱪᱟᱨ ᱢᱮᱱᱟᱭ ᱛᱚᱵᱮ ᱛᱚᱭ ᱦᱮᱡ ᱟᱠᱟᱱᱟ᱾ ᱱᱟᱪᱟᱨ ᱵᱟᱭ ᱛᱟᱦᱮᱱ ᱠᱷᱟᱡ ᱚᱦᱚᱭ ᱦᱮᱡ ᱠᱚᱜᱼᱟ ᱱᱤᱝᱠᱟᱱ ᱦᱚᱲ ᱴᱷᱮᱡ ᱫᱚ᱾ ᱟᱨ ᱦᱚᱲ ᱜᱚᱲᱚ ᱛᱮᱫᱚ ᱵᱟᱝ ᱜᱷᱟᱴᱟᱜᱼᱟ, ᱪᱟᱸᱫᱚ ᱢᱮᱱᱟᱭᱟ ᱪᱚᱴ ᱨᱮ, ᱩᱱᱤ ᱜᱮ ᱜᱚᱲᱚ ᱠᱟᱱᱟᱭ, ᱩᱱᱤᱭᱟᱜ ᱟᱥᱤᱨᱵᱟᱫᱽ ᱠᱟᱱ ᱜᱮᱭᱟ᱾ ᱦᱮᱸ, ᱟᱨ ᱪᱮᱫ ᱞᱤᱧ ᱢᱮᱱᱟ, ᱱᱤᱛ ᱦᱟᱹᱵᱤᱡ ᱫᱚ ᱱᱟᱭ ᱱᱟᱯᱟᱭ ᱜᱮᱭᱟ ᱡᱚᱛᱚ᱾ ᱟᱨ ᱟᱥᱚᱜ ᱠᱟᱱᱟᱞᱤᱧ ᱱᱟᱯᱟᱭ ᱜᱮᱞᱤᱧ ᱛᱟᱦᱮᱱ ᱢᱟ ᱡᱟᱭᱡᱩᱜᱽ, ᱡᱟᱵ ᱛᱟᱠ ᱞᱤᱧ ᱛᱟᱦᱮᱱᱟ ᱛᱟᱵ ᱛᱟᱠ᱾ ᱟᱨ ᱟᱹᱞᱤᱧᱟᱜ ᱥᱮᱵᱟ ᱦᱩᱭᱩᱜᱼᱟ, ᱥᱮᱵᱟ ᱜᱮᱭᱟᱞᱤᱧ᱾ ᱱᱩᱠᱤᱱᱟᱜ ᱥᱚᱢᱟᱡᱽ ᱪᱮᱛᱟᱱ ᱨᱮᱦᱚᱸ ᱡᱮᱞᱮᱠᱟ ᱴᱩᱣᱟᱹᱨ ᱜᱤᱫᱽᱨᱟᱹ ᱠᱚ ᱥᱮ ᱡᱟᱦᱟᱸᱭ ᱚᱱᱠᱟ ᱚᱥᱚᱦᱟᱭ ᱦᱚᱲ ᱠᱚᱦᱚᱸ ᱢᱮᱱᱟᱜ ᱠᱚᱣᱟ, ᱟᱹᱰᱤ ᱵᱟᱹᱲᱛᱤ ᱡᱟᱹᱥᱛᱤ ᱠᱷᱚᱱ ᱡᱟᱹᱥᱛᱤ ᱠᱤᱱ ᱜᱚᱲᱚ ᱟᱠᱟᱫ ᱠᱚᱣᱟ᱾ ᱚᱱᱟ ᱞᱮᱠᱟᱛᱮ ᱜᱚᱢᱠᱮ ᱛᱟᱹᱠᱤᱱ ᱦᱚᱸᱠᱤᱱ ᱢᱮᱱᱮᱫᱼᱟ, ᱩᱱᱠᱩ ᱥᱮ ᱨᱮᱸᱜᱮᱡ ᱱᱟᱪᱟᱨ ᱦᱚᱲ ᱮᱢ ᱞᱮᱠᱷᱟᱡ ᱫᱚ ᱵᱟᱝ ᱜᱷᱟᱴᱟᱜᱼᱟ, ᱚᱱᱟ ᱫᱚ ᱪᱟᱸᱫᱚ ᱵᱚᱸᱜᱟ ᱡᱟᱦᱟᱸ ᱞᱮᱠᱟ ᱛᱮᱜᱮ ᱠᱩᱲᱟᱹᱣ ᱜᱮ᱾ ᱢᱟ ᱛᱚᱵᱮ, ᱡᱮᱞᱮᱠᱟ ᱜᱚᱢᱠᱮ ᱛᱟᱹᱠᱤᱱ ᱠᱤᱱ ᱜᱚᱲᱚ ᱟᱠᱟᱱᱟ, ᱚᱱᱠᱟ ᱜᱮ ᱥᱟᱱᱟᱢ ᱜᱮ ᱟᱯᱟᱱ ᱟᱹᱯᱤᱱ ᱪᱷᱮᱛᱨᱚ ᱨᱮᱵᱚᱱ ᱜᱚᱲᱚᱜ ᱢᱟ ᱟᱨ ᱟᱵᱚᱣᱟᱜ ᱡᱟᱹᱛᱤ ᱥᱟᱶᱛᱟ ᱨᱮ ᱢᱟᱨᱟᱝ ᱩᱯᱨᱩᱢ ᱵᱚᱱ ᱫᱚᱦᱚᱭ ᱢᱟ᱾ ᱢᱟ ᱮᱱᱠᱷᱟᱱ ᱱᱤᱱᱟᱹᱜ ᱢᱮᱱ ᱠᱟᱛᱮ ᱜᱮ ᱜᱚᱢᱠᱮ ᱟᱹᱰᱤ ᱥᱟᱨᱦᱟᱣ᱾ ᱡᱚᱦᱟᱨ᱾